ᱨᱟᱜ ᱞᱟᱸᱜᱟ ᱪᱟᱵᱟ ᱟᱠᱟᱱ᱾ ᱩᱱᱤ ᱨᱟᱜ ᱞᱟᱸᱜᱟ ᱪᱟᱵᱟ ᱟᱠᱟᱱ ᱟᱡ ᱜᱮ᱾ ᱨᱟᱱ ᱠᱚ ᱛᱷᱚᱯᱨᱟ ᱢᱟᱛᱮ ᱛᱟᱦᱮᱱᱟ ᱡᱟᱹᱱᱤᱡ, ᱦᱮᱸ? ᱮᱭ, ᱰᱚᱠᱴᱚᱨ, ᱤᱱᱟᱹᱜ ᱠᱚᱨᱮ, ᱤᱭᱟᱹ ᱠᱚᱨᱮ ᱥᱮᱱᱟ᱾ ᱦᱟᱹᱥᱩᱭᱮᱫᱤ ᱠᱟᱱᱟ ᱭᱟ᱾ ᱵᱷᱟᱜᱟᱣ ᱭᱟ, ᱥᱩᱨ ᱪᱟᱞᱟᱣ᱾ ᱯᱚᱭᱥᱟ ᱞᱟᱜᱟᱜᱼᱟ, ᱯᱚᱭᱥᱟ ᱮᱢᱟᱜ ᱯᱮ᱾ ᱦᱚᱴᱚᱜ ᱨᱮᱱᱟᱜ ᱚᱪᱚᱜ ᱞᱮᱠᱷᱟᱱ᱾ ᱦᱚᱴᱚᱜ ᱨᱮ, ᱦᱚᱴᱚᱜ ᱨᱮ᱾ ᱱᱤᱛ ᱦᱚᱸ ᱵᱟᱠᱚ ᱨᱟᱱ ᱠᱟᱫᱮᱭᱟ᱾ ᱵᱟᱠᱚ ᱚᱯᱟᱨᱮᱥᱚᱱ, ᱚᱯᱟᱨᱮᱥᱚᱱ᱾ ᱥᱮᱭᱟᱨ ᱫᱤᱠᱚ, ᱥᱮᱭᱟᱨ ᱫᱤᱠᱚ᱾ ᱥᱮᱭᱟᱨ ᱫᱤᱠᱚ᱾ ᱥᱮᱭᱟᱨ ᱫᱤᱠᱚ, ᱦᱮᱸ, ᱥᱮᱭᱟᱨ ᱫᱤᱠᱚ᱾ ᱪᱟᱵᱟᱜ ᱠᱟᱱᱟ᱾ ᱱᱟᱥᱮᱭᱟᱜ ᱜᱮ ᱯᱟᱹᱴᱤ ᱯᱮ, ᱟᱹᱰᱤ ᱨᱟᱸᱜᱟᱣ ᱫᱚ ᱵᱟᱝ, ᱱᱟᱥᱮᱭᱟᱜ ᱜᱮ, ᱢᱤᱫ ᱫᱷᱟᱣ ᱜᱮ ᱠᱷᱟᱹᱞᱤ᱾ ᱢᱤᱫ ᱫᱷᱟᱣ ᱜᱮ ᱞᱟᱜᱟᱣ᱾ ᱢᱟ ᱰᱟᱠᱛᱟᱨ ᱮᱱᱛᱮ ᱤᱱᱠᱟᱹ ᱜᱮ ᱪᱟᱞᱟᱜ ᱠᱟᱱᱟ᱾ ᱨᱟᱱ ᱞᱟᱜᱟᱜ, ᱨᱟᱱ ᱨᱮᱱᱟᱜ ᱤᱭᱟᱹ ᱨᱮᱱᱟᱜ ᱯᱟᱹᱴᱤ ᱵᱷᱚᱨᱟᱣ ᱢᱟ ᱟᱨ ᱚᱱᱟ ᱴᱚᱥ, ᱴᱚᱥ᱾ ᱪᱮᱫ ᱠᱷᱚᱡᱚᱜ ᱠᱟᱱᱟ ᱱᱤᱛᱚᱜ ᱫᱚ? ᱤᱱᱟᱹᱜᱮ ᱤᱧ ᱢᱟ ᱪᱮᱫ ᱠᱷᱚᱡᱚᱜ ᱠᱟᱱᱟ? ᱨᱟᱱ ᱨᱮᱱᱟᱜ ᱴᱚᱥ ᱫᱚ ᱪᱮᱫ ᱮᱢ ᱵᱷᱚᱨᱟᱣ ᱵᱟᱠᱷᱟᱡ? ᱨᱟᱱ ᱫᱚ ᱮᱢᱟ, ᱨᱟᱱ ᱫᱚ᱾ ᱮᱢᱟᱭ ᱢᱮ, ᱫᱟᱜ ᱫᱚ ᱤᱭᱟᱹ ᱨᱟᱱ ᱫᱚ᱾ ᱦᱮᱸ, ᱨᱟᱱ ᱫᱚ᱾ ᱛᱷᱚᱲᱟ ᱛᱷᱩᱲᱤ ᱨᱟᱱ ᱫᱚ ᱮᱢᱟᱭ ᱢᱮ᱾ ᱟᱹᱰᱤ ᱠᱮᱴᱮᱡ ᱵᱩᱡᱷᱟᱹᱜ ᱠᱟᱱᱟ᱾ ᱜᱤᱫᱽᱨᱟᱹ ᱠᱚ ᱪᱚᱥᱚᱜᱼᱟ ᱱᱟᱦᱟᱜ, ᱦᱟᱯᱮ ᱱᱟᱦᱟᱜ᱾ ᱩᱱᱤ ᱫᱟᱫᱟ ᱠᱟᱱᱟᱭ᱾ ᱰᱟᱸᱜᱟ ᱨᱮᱱ ᱠᱟᱴᱠᱚᱢ ᱡᱟᱹᱱᱤᱡ᱾ ᱵᱚᱞᱮ ᱡᱮᱢᱚᱱ ᱠᱟᱴᱠᱚᱢ ᱚᱱᱠᱟ ᱟᱪᱷᱮ᱾ ᱵᱟᱯᱨᱮ, ᱥᱚᱱᱟ ᱨᱮᱱᱟᱜ ᱢᱮ ᱟᱪᱷᱟ᱾ ᱦᱮᱸ, ᱴᱷᱤᱠ, ᱴᱷᱤᱠ, ᱴᱷᱤᱠ᱾ ᱥᱚᱱᱟ ᱨᱮᱱᱟᱜ ᱜᱮ ᱪᱷᱟ ᱢᱮᱢ ᱯᱚᱥᱚᱱᱫ ᱟᱭ᱾ ᱦᱤᱡᱩᱜ ᱞᱟᱹᱜᱤᱫ ᱛᱮ ᱪᱮᱫ ᱵᱟᱢ ᱪᱤᱠᱟᱹᱭᱟ, ᱦᱮᱸ? ᱡᱚᱛᱚ ᱪᱤᱠᱟᱹᱭ ᱦᱩᱭᱩᱜᱼᱟ᱾ ᱚᱲᱟᱜ ᱨᱮ ᱡᱟ ᱛᱟᱦᱮᱸ ᱠᱟᱱᱟ ᱥᱚᱱᱟ ᱠᱚ, ᱦᱮᱸ? ᱡᱟᱭᱜᱟ ᱡᱚᱢᱤ ᱠᱚ ᱟᱹᱠᱷᱨᱤᱧ ᱠᱮᱫᱟ ᱥᱮ ᱪᱮᱫ? ᱱᱩᱭ ᱰᱟᱠᱛᱟᱨ ᱫᱚ ᱟᱹᱰᱤ ᱛᱷᱟᱨ ᱛᱷᱟᱨᱟᱣ ᱠᱟᱜ ᱢᱮ ᱥᱮ, ᱠᱟᱹᱴᱤᱡ ᱮᱢ ᱛᱷᱟᱨ ᱛᱷᱟᱨᱟᱣ ᱠᱟᱜ ᱢᱮ᱾ ᱥᱚᱱᱟ ᱨᱮᱱᱟᱜ ᱮᱢᱟ ᱫᱮᱭᱟ᱾ ᱛᱚ ᱦᱩᱭᱱᱟ ᱡᱟᱹᱱᱤᱡ᱾ ᱦᱩᱭᱱᱟ᱾ ᱟᱨ ᱵᱟᱝ ᱦᱮᱡ ᱵᱟᱲᱟ ᱦᱩᱭᱩᱜ ᱠᱟᱱᱟ᱾ ᱤᱧ ᱫᱚ ᱡᱟᱦᱟᱸ ᱨᱮ ᱤᱧᱡᱮᱠᱥᱚᱱ ᱮᱢᱟ ᱫᱤᱧᱟ, ᱱᱤᱭᱟᱹ ᱠᱚ ᱵᱟᱭ ᱠᱩᱥᱤᱜ ᱠᱟᱱᱟ᱾ ᱚᱱᱟ ᱨᱮᱱᱟᱜ ᱵᱟᱭ ᱠᱩᱥᱤ ᱞᱮᱱᱟ, ᱞᱩᱛᱩᱨ ᱨᱤᱧ ᱮᱢᱟᱭᱟ᱾ ᱦᱳᱭ, ᱦᱤᱨᱟᱹ ᱮᱢᱟ ᱠᱟᱫᱮᱭᱟ᱾ ᱞᱩᱛᱩᱨ ᱨᱮ ᱥᱮᱧ ᱮᱢᱟᱭᱟ, ᱥᱚᱱᱟ ᱨᱮᱱᱟᱜ ᱵᱟᱭ ᱠᱩᱥᱤ ᱠᱟᱱᱟ᱾ ᱵᱟᱝ ᱦᱩᱭᱱᱟ᱾ ᱤᱧ ᱫᱚ ᱵᱟᱭ, ᱱᱚᱣᱟ ᱫᱚ ᱵᱟᱭ ᱞᱟᱹᱭ ᱩᱛᱟᱹᱨᱟᱹᱧ ᱠᱟᱱ ᱡᱚᱛᱚ ᱠᱟᱛᱷᱟ ᱢᱟ ᱡᱮ ᱦᱟᱱᱟ ᱥᱮ ᱱᱚᱣᱟ ᱧᱟᱢᱟ᱾ ᱥᱟᱹᱨᱤ ᱠᱟᱱᱟ ᱯᱷᱟᱞᱟ ᱠᱟᱱᱟ᱾ ᱩᱱᱟᱹᱜ ᱵᱟᱭ ᱠᱩᱥᱤ ᱞᱮᱱᱟ, ᱦᱮᱸᱫᱮᱭᱟ? ᱩᱱᱟᱹᱜ ᱫᱚ ᱵᱟᱝ ᱦᱩᱭ ᱞᱮᱱᱟ, ᱦᱮᱸ? ᱦᱮᱸᱫᱮᱭᱟ, ᱟᱪᱪᱷᱟ᱾ ᱴᱷᱤᱠ ᱜᱮᱭᱟ, ᱟᱨᱟᱜ ᱜᱮ ᱤᱫᱤ ᱠᱟᱜ ᱜᱮ᱾ ᱟᱪᱪᱷᱟ, ᱟᱨᱟᱜ ᱜᱮ ᱤᱫᱤ ᱠᱟᱜ ᱜᱮ᱾ ᱦᱮᱸ, ᱟᱨᱟᱜ, ᱦᱮᱸᱫᱮᱭᱟ, ᱯᱩᱸᱰᱟᱜ, ᱥᱚᱱᱟ ᱨᱮᱱᱟᱜ ᱡᱚᱛᱚ ᱤᱫᱤ ᱠᱟᱜ ᱜᱮ᱾ ᱤᱱᱟᱹ ᱢᱤᱫᱴᱟᱝ ᱜᱮ ᱵᱤᱥᱚᱭ ᱢᱮᱱᱟᱜᱼᱟ᱾ ᱱᱚᱣᱟ ᱱᱟᱨᱥᱤᱝ ᱦᱳᱢ ᱨᱮᱫᱚ ᱵᱟᱝ ᱦᱤᱡᱩᱜ ᱦᱩᱭᱩᱜᱼᱟ᱾ ᱤᱱᱟᱹ ᱡᱚᱲᱟ ᱞᱮᱠᱟᱱ ᱜᱮᱭᱟ᱾ ᱟᱨ ᱢᱤᱫᱴᱮᱱ ᱟᱨᱟᱜ ᱤᱫᱤ ᱠᱟᱜ ᱜᱮ ᱥᱮ? ᱚᱱᱟ ᱨᱮᱱᱟᱜ ᱟᱨᱟᱜ ᱟᱫᱚᱧ ᱢᱮᱱ ᱠᱟᱫᱟ, ᱟᱪᱪᱷᱟ, ᱴᱷᱤᱠ ᱜᱮᱭᱟ᱾ ᱪᱤᱞᱤ ᱧᱚᱜ ᱢᱮᱭᱟ ᱵᱟᱹᱵᱩ? ᱦᱟᱞᱠᱟ ᱦᱟᱞᱠᱟ ᱧᱚᱜ ᱩᱪᱟᱹᱲ ᱧᱚᱜ ᱜᱮᱭᱟ ᱛᱷᱚᱲᱟ ᱜᱟᱱ᱾ ᱴᱷᱤᱠ ᱜᱮᱭᱟ, ᱟᱪᱪᱷᱟ, ᱟᱨ ᱢᱤᱫᱴᱮᱱ ᱮᱢᱟᱭ ᱞᱟᱹᱜᱤᱫ ᱥᱮ? ᱟᱨᱦᱚᱸ ᱢᱤᱫᱴᱮᱱ ᱠᱟᱹᱴᱤᱡ ᱠᱟᱹᱴᱤᱡ ᱟᱨᱟᱜ ᱟᱨᱟᱜ, ᱦᱮᱸ᱾ ᱦᱮᱸ᱾ ᱟᱢᱟᱜ ᱤᱪᱪᱷᱟ ᱞᱮᱠᱟ᱾ ᱟᱞᱚᱢ ᱢᱩᱨᱛᱤ, ᱟᱞᱚᱢ ᱢᱩᱨᱛᱤ, ᱠᱷᱩᱵ ᱠᱚᱢ᱾ ᱛᱟᱞᱦᱟ ᱟᱞᱩ᱾ ᱪᱮᱫ ᱞᱤᱯᱤᱥᱴᱤᱠ ᱯᱮ ᱟᱹᱜᱩ ᱠᱟᱫᱮᱭᱟ? ᱪᱮᱫ ᱞᱤᱯᱤᱥᱴᱤᱠ ᱯᱮ ᱟᱹᱜᱩ ᱠᱟᱫᱮᱭᱟ? ᱟᱪᱪᱷᱟ, ᱡᱤᱞᱤᱧ ᱜᱤᱧ ᱮᱢᱟᱭᱟ ᱥᱮ? ᱡᱤᱞᱤᱧᱟᱜ? ᱦᱮᱸ, ᱮᱱᱟ ᱵᱟᱝ ᱠᱩᱥᱤᱭᱟᱜᱼᱟ᱾ ᱢᱟ, ᱰᱟᱠᱛᱟᱨ ᱫᱩᱲᱩᱵ, ᱞᱟᱸᱜᱟᱭᱮᱱᱟ ᱰᱟᱠᱛᱟᱨ ᱦᱚᱸ᱾ ᱰᱟᱠᱛᱟᱨ ᱚᱱᱠᱟ ᱪᱟᱵᱟ ᱠᱮᱫᱮᱭᱟ᱾ ᱟᱡ ᱞᱮᱠᱟᱱᱤᱧ ᱮᱢᱟᱭᱟ, ᱦᱮᱸ, ᱟᱡ ᱞᱮᱠᱟᱱᱤᱧ ᱧᱮᱞᱮ ᱢᱮ ᱥᱮ, ᱟᱡ ᱞᱮᱠᱟᱱᱤᱧ ᱢᱮᱱᱟᱭᱟ᱾ ᱟᱡ ᱱᱟᱱᱟ, ᱟᱡ ᱱᱟᱱᱟ᱾ ᱟᱡ ᱞᱮᱠᱟᱱᱤᱧ ᱤᱪᱪᱷᱟ ᱢᱮᱱᱟᱭᱟ᱾ ᱢᱟ᱾ ᱟᱪᱪᱷᱟ᱾ ᱫᱮᱠ ᱤᱧ ᱢᱟᱨ ᱜᱮ ᱥᱮ? ᱫᱮᱠ ᱥᱩᱫᱷᱟᱹ, ᱫᱮᱠ ᱥᱩᱫᱷᱟᱹ, ᱫᱮᱠ ᱥᱩᱫᱷᱟᱹ᱾ ᱫᱮᱠ ᱥᱩᱫᱷᱟᱹ᱾ ᱟᱪᱪᱷᱟ, ᱰᱟᱠᱛᱟᱨ ᱠᱩᱥᱤᱜ ᱠᱟᱱᱟ ᱥᱮ ᱵᱟᱝ, ᱦᱮᱸ? ᱦᱮᱸ᱾ ᱤᱭᱟᱹ ᱠᱚ ᱧᱮᱞ ᱦᱚᱪᱚᱭᱟ, ᱦᱚᱲ ᱠᱚ ᱧᱮᱞ ᱦᱚᱪᱚᱭᱟ, ᱚᱠᱟ ᱠᱚᱨᱮ ᱠᱚ ᱥᱮ ᱢᱮᱱᱟᱜᱼᱟ ᱢᱚᱡᱽ ᱛᱮ᱾ ᱥᱮᱭ ᱛᱚ᱾ ᱢᱟ ᱟᱪᱪᱷᱟ᱾ ᱟᱪᱪᱷᱟ, ᱱᱚᱣᱟᱴᱟᱜ ᱧᱮᱞ ᱦᱚᱪᱚ ᱠᱟᱭ ᱥᱮ ᱱᱤᱛᱚᱜ ᱫᱚ᱾ ᱦᱮᱸ, ᱱᱤᱛᱚᱜ ᱫᱚ ᱦᱩᱭᱩᱜᱼᱟ᱾ ᱦᱮᱸ, ᱱᱤᱛᱚᱜ ᱫᱚ ᱦᱩᱭᱩᱜᱼᱟ᱾ ᱟᱪᱪᱷᱟ, ᱦᱩᱭᱩᱜᱼᱟ᱾ ᱦᱩᱭᱩᱜᱼᱟ ᱱᱤᱛᱚᱜ ᱫᱚ᱾ ᱵᱟᱝ ᱠᱩᱥᱤ ᱠᱟᱱᱟ, ᱰᱟᱠᱛᱟᱨ, ᱵᱟᱝ ᱠᱩᱥᱤ ᱠᱟᱱᱟ᱾ ᱵᱟᱝ ᱫᱟᱲᱮᱭᱟᱜ ᱠᱟᱱᱟ᱾ ᱵᱟᱝ, ᱤᱧᱟᱹᱜ ᱵᱟᱹᱱᱩᱜ ᱛᱤᱧᱟᱹ, ᱵᱟᱭ, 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 ᱟᱢ ᱜᱮ᱾ ᱵᱟᱝ, ᱭᱟ, ᱤᱧ ᱛᱷᱚᱲᱟ ᱧᱚᱜ ᱛᱤᱧᱟ᱾ ᱟᱪᱪᱷᱟ, ᱫᱷᱟᱨ, ᱫᱷᱟᱨ ᱛᱮ ᱮᱢ ᱦᱟᱛᱟᱲ ᱫᱷᱟᱨ ᱤᱧ ᱦᱟᱛᱟᱲ ᱢᱟ᱾ ᱦᱮᱸ, ᱦᱮᱸ, ᱦᱮᱸ᱾ ᱮᱢ ᱨᱩᱣᱟᱹᱲ ᱠᱟᱹᱛᱤᱧᱟ ᱠᱤᱱᱛᱩ᱾ ᱦᱮᱸ, ᱮᱢ, ᱮᱢᱟᱢᱟᱭ, ᱮᱢᱟᱢᱟᱭ, ᱮᱢᱟᱢᱟᱭ᱾ ᱟᱪᱪᱷᱟ, ᱢᱟ, ᱢᱟ, ᱡᱟᱦᱟᱸ ᱛᱤᱱᱟᱹᱜ ᱤᱧ ᱮᱢ ᱠᱮᱫᱟ᱾ ᱤᱭᱟᱹ, ᱱᱤᱛ ᱢᱚᱡᱽ ᱜᱮ ᱟᱹᱭᱠᱟᱹᱣ ᱠᱮᱫᱟ᱾ ᱥᱤᱥᱴᱟᱨ ᱠᱚ ᱡᱟᱦᱟᱸ ᱞᱮᱠᱟ ᱟᱹᱭᱠᱟᱹᱣ ᱠᱟᱱ ᱛᱟᱦᱮᱱᱟ᱾ ᱴᱟᱱ ᱴᱟᱱ᱾ ᱠᱷᱟᱡ ᱫᱚ᱾ ᱱᱤᱛᱚᱜ ᱡᱤᱭᱟᱹᱲ, ᱡᱤᱭᱟᱹᱲᱮᱢ ᱟᱹᱭᱠᱟᱹᱣ ᱠᱮᱫᱟ? ᱜᱚᱴᱟ ᱫᱚ ᱦᱮᱸ᱾ ᱯᱟᱥᱟᱯ ᱯᱩᱨᱟᱹ ᱞᱟᱜᱟᱣ ᱮᱱᱟ᱾ ᱵᱟᱝ ᱪᱟᱵᱟ ᱩᱛᱟᱹᱨ ᱞᱮᱱ᱾ ᱟᱹᱰᱤ ᱢᱚᱡᱽ ᱰᱟᱠᱛᱟᱨ ᱠᱟᱱ ᱫᱚ, ᱜᱟᱡᱚᱞ ᱨᱮᱱ ᱠᱟᱱᱟ᱾ ᱜᱟᱡᱚᱞ ᱰᱟᱠᱛᱟᱨ ᱠᱟᱱᱟᱭ ᱮᱱᱛᱮ ᱩᱱᱤ ᱫᱚ᱾ ᱟᱨ ᱦᱮᱡ ᱵᱟᱲᱟᱜ ᱯᱮ, ᱟᱹᱰᱤ ᱢᱚᱡᱽ ᱰᱟᱠᱛᱟᱨ ᱠᱟᱱᱟᱭ ᱮᱱᱛᱮ ᱩᱱᱤ ᱫᱚ᱾ ᱦᱮᱸ, ᱱᱚᱣᱟ ᱠᱟᱛᱷᱟ ᱴᱷᱤᱠ ᱜᱮᱭᱟ᱾